30 ᱴᱟᱠᱟ ᱵᱚᱭᱦᱟ ᱯᱮ ᱧᱮᱞᱮᱜᱼᱟ, 30 ᱴᱟᱠᱟ᱾ ᱱᱚᱣᱟ ᱫᱚ ᱦᱩᱰᱤᱧ ᱧᱚᱜᱟᱜ ᱫᱚ 20 ᱴᱟᱠᱟ᱾ ᱢᱟᱱᱮ ᱪᱮᱫ ᱠᱚ ᱡᱟᱯᱟᱜ ᱜᱤᱰᱤ ᱟᱠᱟᱫ ᱡᱚᱸᱫᱽᱨᱟ ᱢᱤᱫᱴᱮᱱ᱾ ᱪᱮᱞᱮ ᱯᱮᱲᱟ ᱠᱚ, ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱟᱨ ᱱᱚᱣᱟ ᱥᱤᱸᱜᱟᱹᱲ ᱚᱠᱛᱚ ᱨᱮ ᱛᱮᱦᱮᱧ ᱱᱟᱜ ᱢᱤᱫᱴᱮᱱ ᱡᱟᱦᱟᱸ ᱟᱵᱚ ᱢᱟᱨᱠᱮᱴ ᱥᱮᱱ ᱵᱚ ᱪᱟᱞᱟᱜ ᱠᱟᱱᱟ ᱱᱟᱦᱟᱜ, ᱚᱱᱛᱮ ᱨᱮ ᱪᱮᱫ ᱠᱚᱵᱚ ᱡᱚᱢᱮᱜᱼᱟ ᱥᱮ ᱪᱮᱫ ᱠᱚᱵᱚ ᱪᱤᱠᱟᱹᱭᱮᱜᱼᱟ, ᱪᱮᱫ ᱠᱚᱵᱚ ᱦᱟᱛᱟᱣᱮᱜᱼᱟ, ᱟᱯᱮ ᱴᱷᱤᱠᱟᱹ ᱵᱩᱴᱟᱹ ᱱᱚᱣᱟ ᱡᱷᱟᱠᱟᱥ ᱵᱞᱚᱜ ᱯᱮ ᱧᱮᱞ ᱫᱟᱲᱮᱭᱟᱜ ᱛᱟᱵᱚᱱᱟ ᱱᱟᱦᱟᱜ᱾ ᱟᱨ ᱡᱩᱫᱤ ᱱᱚᱝᱠᱟ ᱚᱠᱚᱭ ᱱᱟᱣᱟ ᱯᱟᱲᱟᱣ ᱢᱮᱱᱟᱜ ᱯᱮᱭᱟ, ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱵᱮᱥ ᱵᱮᱥ ᱵᱷᱤᱰᱤᱭᱳ ᱧᱟᱢ ᱵᱟᱠᱷᱨᱟ ᱛᱮ ᱟᱯᱮ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱫᱟᱵᱟᱣ ᱧᱚᱜ ᱠᱟᱛᱮ ᱟᱯᱮ ᱯᱮ ᱧᱟᱢ ᱫᱟᱲᱮᱭᱟᱜ ᱛᱟᱵᱚᱱᱟ ᱱᱟᱦᱟᱜ᱾ ᱟᱨ ᱡᱟᱦᱟᱸ ᱚᱱᱛᱮ ᱨᱮ ᱟᱫᱚ ᱢᱟᱨᱠᱮᱴ ᱥᱮᱫ ᱨᱮ ᱪᱮᱫ ᱠᱚᱵᱚ ᱪᱤᱠᱟᱹᱭᱟ ᱪᱮᱫ ᱫᱚ ᱵᱟᱝ ᱱᱟᱦᱟᱜ, ᱟᱯᱮ ᱴᱷᱤᱠᱟᱹ ᱵᱩᱴᱟᱹ ᱱᱚᱣᱟ ᱡᱷᱟᱠᱟᱥ ᱵᱞᱚᱜ ᱨᱮᱯᱮ ᱧᱮᱞ ᱫᱟᱲᱮᱭᱟᱜ ᱛᱟᱵᱚᱱᱟ ᱱᱟᱦᱟᱜ᱾ ᱟᱫᱚ ᱡᱟᱹᱥᱛᱤ ᱫᱚ ᱵᱟᱝ ᱢᱮᱱ ᱠᱟᱛᱮᱫ ᱢᱟ, ᱟᱨ ᱱᱚᱣᱟ ᱡᱷᱟᱠᱟᱥ ᱵᱞᱚᱜ ᱱᱚᱰᱮ ᱜᱮᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱡᱟᱦᱟᱸ ᱱᱚᱜᱼᱚᱭ ᱥᱤᱸᱜᱟᱹᱲ ᱚᱠᱛᱚ ᱨᱮ ᱡᱟᱦᱟᱸ ᱱᱤᱛᱚᱜ ᱩᱰᱩᱠ ᱦᱩᱭᱩᱜ ᱠᱟᱱᱟ, ᱱᱚᱜᱼᱚᱭ ᱯᱮ ᱧᱮᱞᱮᱫᱼᱟ, ᱪᱟᱞᱟᱣ ᱵᱟᱲᱟ ᱦᱩᱭᱩᱜ ᱠᱟᱱᱟ ᱱᱟᱦᱟᱜ᱾ ᱟᱫᱚ ᱟᱨ ᱫᱮᱠᱷᱟᱣ ᱯᱮ ᱱᱟᱦᱟᱜ ᱴᱷᱤᱠᱟᱹ ᱵᱩᱴᱟᱹ, ᱟᱯᱮ ᱧᱮᱞ ᱞᱮ ᱛᱟᱦᱮᱱ ᱛᱟᱵᱚᱱ ᱯᱮ ᱱᱚᱝᱠᱟ ᱜᱮ ᱪᱮᱫ ᱠᱚ ᱱᱟᱦᱟᱜ᱾ ᱚᱱᱟ ᱯᱚᱨᱤᱵᱟ ᱢᱟᱨᱠᱮᱴ ᱥᱮᱱ ᱦᱮᱡ ᱟᱠᱟᱱᱟ, ᱩᱛᱩ ᱫᱚᱠᱟᱱ ᱥᱮᱱ ᱱᱟᱦᱟᱜ᱾ ᱡᱟᱦᱟᱸ ᱟᱫᱚ ᱯᱮ ᱧᱮᱞᱮᱫᱼᱟ ᱱᱚᱜᱼᱚ ᱱᱚᱝᱠᱟ ᱩᱞ ᱢᱟ ᱟᱹᱰᱤ ᱜᱟᱱ ᱫᱟᱢ, ᱢᱤᱫᱴᱟᱝ ᱯᱤᱥ ᱯᱮ ᱧᱮᱞᱮᱫᱼᱟ ᱱᱚᱜᱼᱚ ᱱᱚᱣᱟ ᱢᱤᱫᱴᱟᱝ ᱩᱞ ᱜᱮ ᱱᱟᱦᱟᱜ ᱡᱟᱦᱳ 20 ᱴᱟᱠᱟ ᱠᱚ ᱞᱟᱹᱭᱮᱫᱼᱟ᱾ ᱱᱚᱣᱟ ᱫᱚ ᱦᱩᱭᱩᱜ ᱠᱟᱱᱟ, कम थोड़ा कीजिए, दो ले लो। ᱢᱤᱫᱴᱟᱝ ᱡᱟᱦᱳ 20 ᱴᱟᱠᱟ ᱞᱟᱹᱭᱮᱫ ᱠᱟᱛᱷᱟ ᱱᱚᱣᱟ ᱫᱚ᱾ ये भी देखो, ये भी देखो। थोड़ा सा बड़ा हो जाएगा तो 10 रुपया। ᱢᱤᱫᱴᱟᱝ 20 ᱴᱟᱠᱟ ᱞᱟᱹᱭᱮᱫᱼᱟ, ᱡᱟᱦᱳ ᱱᱟᱦᱟᱜ ᱟᱫᱚ ᱦᱟᱛᱟᱣ ᱵᱚ ᱥᱮ ᱵᱟᱵᱚ ᱦᱟᱛᱟᱣᱟ ᱱᱟᱥᱮᱱᱟᱜ᱾ ᱚᱱᱟ ᱛᱤᱱᱟᱹᱜ ᱞᱟᱹᱭ ᱠᱮᱜᱼᱟ ᱚᱱᱟ ᱫᱚ? ᱱᱚᱣᱟ ᱱᱟᱥᱮᱱᱟᱜ ᱥᱮᱬᱟ ᱛᱮ 30 ᱴᱟᱠᱟ᱾ ᱱᱚᱣᱟ ᱫᱚ 30 ᱴᱟᱠᱟ ᱵᱚᱭᱦᱟ ᱯᱮ ᱧᱮᱞᱮᱫᱼᱟ, 30 ᱴᱟᱠᱟ᱾ ᱱᱚᱣᱟ ᱫᱚ ᱦᱩᱰᱤᱧ ᱧᱚᱜᱟᱜ ᱫᱚ 20 ᱴᱟᱠᱟ᱾ ᱤᱫᱤᱭᱟ ᱵᱚ ᱥᱮ ᱵᱟᱵᱚ ᱤᱫᱤᱭᱟ, ᱚᱱᱟᱜᱮ ᱦᱟᱦᱟᱲᱟ ᱜᱤᱧ ᱵᱩᱡᱷᱟᱹᱣᱮᱫᱼᱟ᱾ ᱪᱮᱫ ᱞᱮᱠᱟ, ᱤᱫᱤᱭᱟ ᱵᱤᱱ ᱥᱮ ᱵᱟᱝ? ᱢᱤᱫᱴᱟᱝ ᱜᱟᱱ ᱤᱫᱤ ᱠᱟᱜ ᱵᱤᱱ ᱫᱮ᱾ ᱦᱮᱸ, ᱱᱚᱰᱮ ᱤᱭᱟᱹ ᱦᱟᱛᱟᱣ᱾ ᱟᱹᱰᱤ ᱵᱚᱭᱦᱟ, ᱟᱹᱰᱤ ᱜᱟᱱᱮ ᱫᱟᱢᱮᱜᱼᱟ, ᱵᱟᱵᱚ ᱦᱟᱛᱟᱣᱟ ᱵᱟᱝᱠᱷᱟᱱ ᱫᱚ᱾ ᱧᱮᱞᱮᱫᱼᱟ ᱯᱮ, ᱢᱟᱱᱮ ᱟᱹᱰᱤ ᱜᱟᱱ ᱦᱟᱸᱜ ᱵᱟᱵᱚ ᱵᱚᱨᱛᱟ ᱞᱮᱱᱟ, ᱟᱹᱰᱤ ᱜᱟᱱᱮ ᱫᱟᱢᱟᱜ ᱠᱟᱱᱟ, ᱧᱮᱞᱮᱫᱼᱟ ᱯᱮ᱾ ᱦᱟᱱ ᱦᱟᱱᱛᱮ ᱨᱮ ᱟᱵᱚ ᱱᱩᱭ ᱢᱤᱫᱴᱟᱝ ᱱᱟᱜ, ᱚᱱᱟ ᱥᱩᱨ ᱨᱤᱱᱤᱡ ᱜᱮ ᱢᱮᱱᱟᱭ᱾ ᱭᱟ, ᱚᱱᱟ ᱜᱮᱛᱚ᱾ ᱭᱟ, ᱪᱮᱫ ᱠᱚ ᱦᱟᱛᱟᱣᱟ ᱱᱟᱦᱟᱜ ᱯᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱩᱞ ᱢᱟ ᱵᱟᱵᱚ ᱦᱟᱛᱟᱣᱟ, ᱟᱹᱰᱤ ᱥᱚᱠᱛᱚ ᱫᱟᱢᱟᱜ ᱠᱟᱱᱟ᱾ ᱱᱚᱜᱼᱚ ᱱᱚᱝᱠᱟ ᱵᱚᱭᱦᱟ ᱯᱮ ᱧᱮᱞᱮᱫᱼᱟ᱾ ᱵᱚᱭᱦᱟ ᱯᱮ ᱧᱮᱞᱮ ᱠᱟᱱᱟ, ᱱᱩᱭ ᱪᱤᱞᱤ ᱠᱟᱱᱟᱭ? ᱪᱤᱞᱤ ᱯᱮ ᱧᱮᱞ ᱴᱷᱤᱠᱟᱹᱭᱮ ᱠᱟᱱᱟ ᱥᱮ ᱵᱟᱝ? ᱧᱮᱞᱮ ᱯᱮ ᱱᱩᱭ᱾ ᱜᱚᱡ ᱟᱠᱟᱱᱟᱭ ᱥᱮ ᱵᱟᱧᱪᱟᱣ ᱟᱠᱟᱱᱟᱭ? ᱢᱟᱱᱮ ᱪᱮᱫ, ᱱᱚᱰᱮ ᱯᱮ ᱧᱮᱞ ᱧᱟᱢᱮ ᱠᱟᱱᱟ, ᱱᱩᱭ ᱫᱚ ᱦᱩᱭᱩᱜ ᱠᱟᱱᱟ ᱥᱮᱛᱟᱭ ᱡᱟᱹᱯᱤᱫ ᱟᱠᱟᱫᱼᱟ᱾ ᱥᱮᱛᱟ ᱞᱮᱠᱟ ᱵᱟᱭ ᱧᱮᱞᱚᱜ ᱠᱟᱱᱟ, ᱢᱮᱱᱠᱷᱟᱱ ᱪᱤᱞᱤ ᱢᱤᱫᱴᱟᱝ ᱠᱚ ᱪᱟᱯᱟᱫ ᱜᱤᱰᱤ ᱟᱠᱟᱫ ᱡᱚᱸᱫᱽᱨᱟ ᱢᱤᱫᱴᱟᱝ ᱵᱟᱭ ᱧᱮᱞᱚᱜ ᱠᱟᱱᱟ᱾ ᱧᱮᱞᱮ ᱠᱟᱱᱟ ᱯᱮ ᱱᱚᱝᱠᱟ᱾ ᱢᱮᱱᱠᱷᱟᱱ ᱱᱩᱭ ᱯᱮ ᱧᱮᱞᱮ ᱠᱟᱱᱟ, ᱥᱮᱛᱟ ᱱᱩᱭ ᱠᱚᱭᱚᱜ ᱟᱠᱟᱫᱼᱟ᱾ ᱪᱮᱫ ᱞᱮᱠᱟᱭ ᱧᱮᱞᱚᱜ ᱠᱟᱱᱟ? ᱦᱟᱱᱮ ᱧᱮᱞ ᱯᱮ ᱵᱚᱭᱦᱟ ᱠᱚ, ᱪᱮᱫ ᱞᱮᱠᱟᱭ ᱧᱮᱞᱚᱜ ᱠᱟᱱᱟ? ᱥᱮᱛᱟ ᱞᱮᱠᱟ ᱵᱟᱭ ᱧᱮᱞᱚᱜ ᱠᱟᱱᱟ, ᱪᱮᱫ ᱞᱮᱠᱟᱱ ᱥᱮᱛᱟ ᱠᱟᱱᱟᱭ? ᱱᱚᱰᱮ ᱢᱤᱫᱴᱟᱝ ᱩᱞ ᱪᱷᱤᱢᱲᱤ ᱠᱟᱛᱮᱫ ᱠᱚ ᱟᱹᱠᱷᱨᱤᱧᱮᱜᱼᱟ᱾ ᱚᱱᱟ ᱯᱮᱧ ᱫᱮᱠᱷᱟᱣᱟᱫ ᱯᱮ, ᱮᱱᱟᱝ ᱢᱟ ᱥᱚᱠᱛᱚ ᱠᱚ ᱫᱟᱢ ᱠᱮᱜᱼᱟ ᱚᱱᱟ ᱢᱟ᱾ ᱡᱟᱦᱟᱸ ᱱᱚᱰᱮ ᱜᱮ ᱟᱫᱚ ᱱᱟᱦᱟᱜ ᱡᱟᱦᱳ ᱛᱤᱱᱟᱹᱜ ᱪᱷᱤᱢᱲᱤ ᱛᱤᱱᱟᱹᱜ ᱠᱚ ᱟᱹᱠᱷᱨᱤᱧᱮᱜᱼᱟ, ᱚᱱᱟ ᱜᱮᱵᱚ ᱤᱫᱤᱭᱟ ᱱᱟᱦᱟᱜ ᱵᱚ ᱵᱷᱟᱹᱵᱤᱭᱮᱜᱼᱟ᱾ ᱱᱚᱜᱼᱚᱭ ᱯᱮ ᱧᱮᱞᱮᱫ ᱩᱞ, ᱮᱱᱟᱝ ᱦᱟᱸᱰᱮ 30 ᱴᱟᱠᱟ ᱠᱚ ᱞᱟᱹᱭ ᱠᱮᱜᱼᱟ, 20 ᱴᱟᱠᱟ ᱠᱚ ᱞᱟᱹᱭ ᱠᱮᱜᱼᱟ, ᱱᱤᱛᱚᱜ ᱫᱚ ᱡᱟᱦᱟᱸ ᱱᱚᱰᱮ ᱱᱚᱜᱼᱚᱭ ᱛᱟᱨᱟ᱾ 10 रुपीज का दे दो। कितना पीस होता है 10 का? सिक्स। 20 का दे दीजिए 10। 20 का दे दो। ᱡᱟᱦᱳ 20 ᱴᱟᱠᱟ ᱨᱮᱱᱟᱜ ᱞᱤᱧ ᱦᱟᱛᱟᱣᱮᱫᱼᱟ ᱱᱟᱦᱟᱜ, ᱢᱟᱱᱮ 10 ᱴᱟᱠᱟ ᱨᱮᱱᱟᱜ᱾ ᱟᱫᱚ ᱚᱱᱟᱜᱮ ᱱᱟᱦᱟᱜ ᱫᱚ 20 ᱴᱟᱠᱟ ᱨᱮᱱᱟᱜ 12ᱴᱤ, ᱢᱤᱫ ᱰᱚᱡᱚᱱ ᱱᱟᱦᱟᱜ ᱡᱟᱦᱳ ᱮᱢᱚᱜ ᱠᱟᱱᱟ᱾ ᱱᱚᱜᱼᱚᱭ ᱱᱚᱝᱠᱟ ᱠᱟᱛᱷᱟ ᱟᱫᱚ᱾ ᱡᱟᱦᱳ ᱥᱤᱵᱤᱞ ᱢᱟ ᱟᱹᱰᱤ ᱴᱷᱤᱠ ᱵᱩᱡᱷᱟᱹᱜᱼᱟ ᱞᱤᱧ ᱵᱩᱡᱷᱟᱹᱣᱮᱫ, ᱪᱮᱫᱟᱜ ᱥᱮ ᱦᱟᱸᱰᱮ ᱥᱚᱠᱛᱚ ᱠᱚ ᱫᱟᱢᱟᱜ ᱠᱟᱱᱟ᱾ ᱱᱚᱰᱮ ᱱᱟᱦᱟᱜ ᱫᱚ ᱦᱟᱛᱟᱣ ᱦᱩᱭᱩᱜ ᱠᱟᱱᱟ, ᱯᱮ ᱧᱮᱞᱟ ᱱᱚᱜᱼᱚ ᱱᱚᱣᱟ ᱜᱮ ᱟᱫᱚ᱾ ᱡᱟᱦᱟᱱᱟᱜ ᱱᱚᱣᱟ 20 ᱴᱟᱠᱟ ᱨᱮᱱᱟᱜ ᱢᱤᱫ ᱰᱚᱡᱚᱱ ᱵᱚ ᱦᱟᱛᱟᱣᱮᱫᱼᱟ᱾ ᱱᱚᱜᱼᱚ ᱱᱚᱝᱠᱟ ᱠᱟᱛᱷᱟ ᱟᱫᱚ ᱯᱮ ᱧᱮᱞ ᱫᱟᱲᱮᱭᱟᱜ ᱠᱟᱱ ᱜᱮᱭᱟ ᱯᱮ᱾